ᱫᱩᱞᱟᱹᱲ ᱨᱮᱱᱟᱜ ᱫᱟᱲᱮ ᱜᱮ ᱱᱚᱝᱠᱟᱱᱟ ᱡᱮ ᱢᱤᱫᱴᱟᱝ ᱵᱟᱹᱲᱤᱡ ᱦᱚᱲᱮ ᱢᱚᱡᱚᱜᱼᱟ ᱟᱨ ᱢᱚᱡᱽ ᱦᱚᱲᱮ ᱵᱟᱹᱲᱤᱡᱚᱜᱼᱟ᱾ ᱫᱩᱞᱟᱹᱲ ᱫᱚ ᱩᱱ ᱥᱚᱢᱚᱭ ᱜᱮ ᱵᱮᱨᱛᱷᱚᱜᱼᱟ, ᱛᱤᱱ ᱥᱚᱢᱚᱭ ᱟᱵᱚ ᱮᱠᱮ ᱚᱯᱚᱨ ᱫᱩᱞᱟᱹᱲᱚᱜ ᱵᱚᱱ ᱵᱮᱨᱛᱷᱚᱜᱼᱟ᱾ ᱠᱷᱟᱹᱞᱤ ᱢᱤᱫ ᱫᱷᱟᱣ ᱮᱠᱞᱟ ᱞᱮᱜᱟᱜ ᱢᱮ᱾ ᱫᱷᱟᱹᱨᱛᱤ ᱨᱮ ᱚᱠᱚᱭ ᱦᱚᱸ ᱚᱠᱚᱭ ᱨᱮᱱ ᱵᱟᱝ ᱠᱟᱱᱟ ᱠᱚ᱾ ᱡᱤᱭᱚᱱ ᱨᱮᱱᱟᱜ ᱛᱟᱲᱟᱢ ᱦᱚᱨ ᱨᱮ ᱡᱚᱛᱚ ᱦᱚᱲ ᱜᱮᱠᱚ ᱚᱵᱷᱤᱱᱚᱭᱟ᱾ ᱚᱠᱚᱭ ᱫᱚᱠᱚ ᱦᱤᱡᱩᱜᱼᱟ ᱟᱠᱚᱣᱟᱜ ᱥᱟᱨᱛᱷᱚ ᱞᱟᱹᱜᱤᱫ, ᱟᱨ ᱚᱠᱚᱭ ᱫᱚ ᱟᱠᱚᱣᱟᱜ ᱴᱟᱭᱤᱢ ᱯᱟᱥ ᱞᱟᱹᱜᱤᱫ᱾ ᱟᱢ ᱦᱩᱭ ᱫᱟᱲᱮᱭᱟᱜᱼᱟ ᱡᱟᱦᱟᱸᱭ ᱧᱟᱢ ᱠᱟᱛᱮ ᱥᱩᱠ ᱨᱮ ᱢᱮᱱᱟᱢᱟ, ᱟᱨ ᱤᱧ ᱟᱢ ᱟᱫ ᱠᱟᱛᱮ ᱫᱩᱠ ᱨᱮ ᱢᱤᱱᱟᱹᱧᱟ᱾ ᱯᱟᱨᱛᱷᱚᱠᱠᱚ ᱫᱚ ᱠᱷᱟᱹᱞᱤ ᱢᱤᱫᱴᱟᱝ ᱜᱮ, ᱟᱢ ᱚᱵᱷᱤᱱᱚᱭ ᱠᱟᱛᱮ ᱮᱢ ᱡᱤᱛᱟᱹᱣ ᱟᱠᱟᱱᱟ ᱟᱨ ᱤᱧ ᱫᱩᱞᱟᱹᱲ ᱠᱟᱛᱮ ᱤᱧ ᱦᱟᱨᱟᱣ ᱟᱠᱟᱱᱟ᱾ ᱟᱢ ᱩᱱᱤ ᱦᱚᱲ ᱜᱮ ᱫᱩᱞᱟᱹᱲᱮᱢ, ᱚᱠᱚᱭ ᱫᱩᱞᱟᱹᱲ ᱵᱮᱜᱚᱨ ᱟᱨ ᱡᱟᱦᱟᱱᱟᱜ ᱵᱟᱭ ᱠᱷᱚᱡᱚᱜᱼᱟ, ᱟᱨ ᱩᱱᱤ ᱜᱮ ᱤᱜᱱᱳᱨᱮᱢ, ᱚᱠᱚᱭ ᱫᱩᱞᱟᱹᱲ ᱧᱩᱛᱩᱢ ᱠᱟᱛᱮ ᱟᱭᱢᱟ ᱠᱤᱪᱷᱩᱭ ᱠᱷᱚᱡᱚᱜᱼᱟ᱾ ᱡᱤᱭᱚᱱ ᱨᱮ ᱡᱚᱛᱚᱣᱟᱜ ᱮᱢ ᱟᱲᱟᱜ ᱜᱤᱰᱤ ᱫᱟᱲᱮᱭᱟᱜᱼᱟ, ᱢᱮᱱᱠᱷᱟᱱ ᱫᱟᱭᱟ ᱟᱨ ᱫᱩᱞᱟᱹᱲ ᱵᱟᱢ ᱟᱲᱟᱜ ᱜᱤᱰᱤ ᱫᱟᱲᱮᱭᱟᱜᱼᱟ᱾ ᱫᱤᱥᱟᱹ ᱫᱚᱦᱚᱭᱟᱢ, ᱦᱚᱲᱮᱢ ᱟᱫ ᱞᱮᱠᱷᱟᱡ ᱦᱚᱲᱮᱢ ᱧᱟᱢᱮᱭᱟ, ᱢᱮᱱᱠᱷᱟᱱ ᱩᱱᱤ ᱦᱚᱲ ᱫᱚ ᱵᱟᱢ ᱧᱟᱢᱮᱭᱟ᱾ ᱢᱤᱫᱴᱟᱝᱮ ᱪᱟᱞᱟᱣ ᱞᱮᱱᱠᱷᱟᱱ ᱟᱨ ᱢᱤᱫᱴᱟᱝᱮᱢ ᱧᱟᱢᱮᱭᱟ, ᱢᱮᱱᱠᱷᱟᱱ ᱩᱱᱤ ᱫᱚ ᱵᱟᱢ ᱧᱟᱢᱮᱭᱟ᱾ ᱥᱚᱦᱚᱡᱽ ᱛᱮ ᱦᱚᱲ ᱥᱩᱨ ᱨᱮᱢ ᱧᱟᱢᱮᱭᱟ, ᱢᱮᱱᱠᱷᱟᱱ ᱠᱷᱟᱹᱴᱤ ᱦᱚᱲ ᱫᱚ ᱵᱟᱢ ᱧᱟᱢᱮᱭᱟ᱾ ᱤᱧ ᱵᱩᱡᱷᱟᱹᱣ ᱜᱮ ᱵᱟᱹᱧ ᱧᱟᱢᱟ, ᱤᱧᱟᱹᱜ ᱠᱚᱯᱟᱞ ᱜᱮ ᱠᱷᱟᱨᱟᱯᱟ ᱥᱮ ᱦᱚᱲ ᱜᱤᱧ ᱠᱷᱟᱨᱟᱯ ᱜᱮᱭᱟ? ᱪᱮᱫᱟᱜ ᱥᱮ ᱢᱚᱱ ᱚᱱᱛᱚᱨ ᱠᱷᱚᱱᱟᱜ ᱡᱟᱦᱟᱸᱭ ᱜᱤᱧ ᱫᱩᱞᱟᱹᱲᱮᱭᱟ, ᱩᱱᱤ ᱜᱮ ᱡᱚᱛᱚ ᱦᱚᱲ ᱠᱷᱚᱱ ᱞᱟᱦᱟ ᱨᱮ ᱟᱫᱚᱜᱼᱟ᱾ ᱢᱮᱫ ᱫᱟᱜ ᱡᱚᱨᱚ ᱠᱟᱛᱮᱡ ᱫᱚ ᱚᱠᱚᱭ ᱦᱚᱸ ᱟᱯᱚᱱ ᱵᱟᱠᱚ ᱦᱩᱭᱩᱜᱼᱟ᱾ ᱚᱠᱚᱭᱮ ᱟᱯᱚᱱ, ᱩᱱᱤ ᱟᱢᱟᱜ ᱢᱮᱫ ᱫᱟᱜ ᱜᱮ ᱵᱟᱭ ᱡᱚᱨᱚ ᱚᱪᱚᱣᱟᱛᱟᱢᱟ᱾ ᱦᱩᱭ ᱫᱟᱲᱮᱭᱟᱜᱼᱟ ᱟᱢ ᱠᱩᱥᱤ ᱚᱪᱚ ᱢᱮ ᱞᱟᱹᱜᱤᱫ ᱪᱮᱦᱨᱟ ᱨᱩᱯ ᱵᱟᱹᱱᱩᱜ ᱛᱤᱧᱟᱹ, ᱢᱮᱱᱠᱷᱟᱱ ᱫᱩᱞᱟᱹᱲ ᱞᱟᱹᱜᱤᱫ ᱱᱟᱯᱟᱭ ᱢᱚᱱᱮ ᱢᱮᱱᱟᱜ ᱛᱤᱧᱟᱹ᱾ ᱡᱟᱦᱟᱸᱭ ᱵᱟᱨ ᱵᱟᱨ ᱟᱢᱟᱜ ᱯᱷᱤᱞᱤᱝᱥ ᱵᱟᱝ ᱵᱩᱡᱷᱟᱹᱣ ᱠᱟᱛᱮ ᱛᱷᱤᱨ ᱛᱟᱦᱮᱱ ᱜᱮ ᱱᱟᱯᱟᱭᱟ᱾ ᱪᱮᱫᱟᱜ ᱥᱮ ᱚᱠᱚᱭ ᱢᱚᱪᱟ ᱨᱮᱱᱟᱜ ᱵᱷᱟᱥᱟ ᱵᱟᱭ ᱵᱩᱡᱷᱟᱹᱣᱟ, ᱩᱱᱤ ᱠᱚᱲᱟᱢ ᱨᱮᱱᱟᱜ ᱟᱜᱷᱟᱛ ᱪᱮᱠᱟᱛᱮ ᱵᱩᱡᱷᱟᱹᱣᱟ? ᱚᱠᱚᱭᱤᱧ ᱦᱤᱲᱤᱧᱮᱭᱟ? ᱟᱢ? ᱚᱱᱟ ᱫᱚ ᱛᱤᱥ ᱦᱚᱸ ᱵᱟᱝ ᱦᱩᱭᱩᱜᱼᱟ᱾ ᱠᱟᱨᱚᱱ ᱟᱢ ᱫᱚᱢ ᱢᱮᱥᱟᱣ ᱟᱠᱟᱱᱟ ᱤᱧᱟᱹᱜ ᱥᱟᱸᱦᱮᱫ ᱨᱮ᱾ ᱚᱠᱟ ᱦᱤᱞᱳᱜ ᱥᱟᱸᱦᱮᱫ ᱪᱟᱵᱟᱜᱼᱟ, ᱩᱱ ᱦᱤᱞᱳᱜ ᱟᱢ ᱢᱩᱠᱛᱤᱧ ᱮᱢᱟᱢᱟ᱾ ᱛᱚ ᱵᱚᱭᱦᱟ ᱠᱚ, ᱵᱷᱤᱰᱤᱭᱳ ᱢᱚᱡᱽ ᱯᱮ ᱵᱩᱡᱷᱟᱹᱣ ᱞᱮᱠᱷᱟᱱ ᱢᱤᱫᱴᱟᱝ ᱞᱟᱭᱤᱠ ᱛᱟᱵᱚᱱ ᱯᱮ, ᱟᱨ ᱱᱚᱣᱟ ᱪᱮᱱᱮᱞ ᱨᱮᱯᱮ ᱱᱟᱣᱟ ᱜᱮ ᱠᱷᱟᱡ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾